ᱛᱮᱦᱮᱧᱟᱜ ᱵᱞᱚᱜ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱧᱮᱞ ᱛᱟᱵᱚᱱ ᱯᱮ ᱞᱟᱦᱟ ᱥᱮᱱ, ᱱᱚᱰᱮ ᱵᱚᱸᱜᱟ ᱵᱩᱨᱩ ᱠᱚ ᱢᱮᱱᱟᱜ ᱟᱠᱟᱫ ᱠᱚᱣᱟ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩ, ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ᱾ ᱤᱭᱟᱹ ᱛᱟᱞᱮ ᱵᱟᱥ ᱦᱟᱯᱮ ᱢᱮᱱᱟᱜ ᱞᱮᱭᱟ᱾ ᱜᱟᱹᱰᱤ ᱵᱟᱭ ᱦᱤᱡᱩᱜ ᱠᱟᱱᱟ᱾ ᱜᱟᱹᱰᱤ ᱛᱟᱺᱜᱤ ᱨᱮᱜᱮ ᱢᱮᱱᱟᱜ ᱞᱮᱭᱟ ᱦᱟᱯᱮ᱾ ᱱᱤᱱ ᱮᱱᱟᱝ ᱞᱮ ᱪᱟᱞᱟᱜ ᱠᱟᱱᱟ, ᱥᱮᱴᱮᱨ ᱟᱛᱮ ᱱᱟᱦᱟᱜ ᱫᱮᱠᱷᱟᱣ ᱦᱩᱭᱩᱜᱼᱟ᱾ ᱜᱟᱹᱰᱤ ᱚᱠᱟ ᱥᱮᱫ ᱠᱷᱚᱱ ᱦᱟᱯᱮ ᱱᱚᱜᱼᱚ ᱱᱚᱛᱮ ᱠᱷᱚᱱ ᱦᱤᱡᱩᱜ ᱠᱟᱱ, ᱱᱚᱛᱮ ᱵᱟᱭ ᱦᱮᱡ ᱟᱠᱟᱱᱟ ᱱᱚᱛᱮ ᱠᱷᱚᱱ᱾ ᱦᱮᱡ ᱜᱮ᱾ ᱛᱟᱺᱜᱤ ᱟᱠᱟᱫ ᱞᱮ ᱟᱨ ᱦᱤᱡᱩᱜ ᱜᱮᱭᱟ ᱦᱟᱸᱜ ᱜᱟᱹᱰᱤ᱾ ᱟᱨ ᱥᱮᱴᱮᱨᱚᱜ ᱜᱮᱭᱟ ᱵᱚᱱ ᱦᱟᱸᱜ᱾ ᱥᱞᱤᱯᱟᱨ᱾ ᱫᱮᱡ ᱟᱠᱟᱱᱟᱞᱮ, ᱦᱟᱯᱮ ᱛᱤᱥ ᱱᱚᱰᱮ ᱥᱮᱴᱮᱨᱚᱜ᱾ ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱜ᱾ ᱢᱟᱞᱦᱚ ᱢᱟᱹᱭ, ᱟᱯᱮ ᱥᱮᱫ? ᱯᱟᱨᱚᱢ ᱦᱮᱡ ᱟᱠᱟᱱᱟᱞᱮ᱾ ᱟᱨ ᱢᱤᱫᱴᱟᱝ ᱦᱟᱸᱜ ᱯᱟᱨᱚᱢ ᱦᱩᱭᱩᱜᱼᱟ᱾ ᱫᱩᱣᱟᱹᱨ ᱨᱮ ᱵᱟᱠᱚ ᱵᱚᱞᱚ ᱦᱚᱪᱚ ᱟᱞᱮ ᱠᱟᱱᱟ, ᱟᱹᱰᱤ ᱢᱩᱥᱠᱤᱞ᱾ ᱱᱚᱛᱮ ᱯᱩᱞᱤᱥ ᱠᱚ ᱢᱮᱱᱟᱜ ᱠᱚᱣᱟ, ᱱᱚᱛᱮ ᱦᱚᱸ᱾ ୟାଙ୍କର ଯେଉଁ ଆସିଥିଲେ ଷ୍ଟାଫ୍ ସବୁ, ମାନେ ମିନିମମ୍ 30 ଜଣ ଖଣ୍ଡେ ବୋଧେ ଯାଇଛନ୍ତି, ଆଉ 10। ᱱᱚᱜᱼᱚ ᱱᱚᱝᱠᱟ ᱱᱚᱰᱮ ᱫᱩᱣᱟᱹᱨ, ᱱᱩᱭ ᱮᱢᱮᱞᱮ ᱫᱚ ᱥᱟᱨᱮᱡ ᱮᱱᱟ, ᱱᱩᱭ ᱫᱚ ᱮᱢᱮᱞᱮ ᱫᱚ ᱵᱟᱭ ᱪᱟᱞᱟᱣ ᱫᱟᱲᱮᱭᱟᱫᱟ, ᱟᱫᱚ ᱠᱚ ᱯᱷᱳᱴᱳ ᱵᱟᱲᱟ ᱧᱚᱜᱚᱜ ᱠᱟᱱᱟ᱾ ᱟᱨ ᱱᱚᱰᱮᱱᱟᱜ ᱱᱚᱜᱼᱚᱭ ᱰᱤᱡᱟᱭᱤᱱ, ᱱᱚᱜᱼᱚᱭ ᱨᱟᱭᱴᱟᱨ, ᱥᱟᱱᱛᱟᱞᱤ ᱨᱟᱭᱴᱟᱨ ᱮᱥᱳᱥᱤᱭᱮᱥᱚᱱ᱾ ᱱᱚᱜᱼᱚ ᱱᱚᱝᱠᱟ ᱢᱮᱱᱟᱜ ᱟᱠᱟᱫᱼᱟ, ᱚᱞ ᱤᱱᱰᱤᱭᱟ ᱚᱸᱰᱮ ᱢᱮᱱᱟᱜᱼᱟ᱾ ᱫᱮ ᱫᱮᱞᱟ, ᱦᱟᱸᱰᱮ ᱠᱚ ᱚᱞ ᱟᱠᱟᱫᱼᱟ᱾ ᱦᱳᱭ, ᱚᱞ ᱟᱠᱟᱫ ᱠᱚ᱾ ᱱᱚᱜᱼᱚ ᱱᱚᱝᱠᱟ ᱱᱚᱰᱮ ᱵᱷᱤᱲ ᱵᱷᱟᱲ ᱱᱤᱛᱚᱜ ᱢᱟᱭ ᱪᱟᱞᱟᱣᱮᱱᱟ᱾ ᱟᱫᱚ ᱟᱞᱮ ᱜᱮ᱾ ᱱᱚᱜᱼᱚᱭ ᱠᱮᱢᱨᱟ ᱠᱚᱠᱚ ᱞᱟᱜᱟᱣ ᱞᱮᱫᱼᱟ, ᱱᱚᱜᱼᱚᱭ ᱢᱟᱥᱮ᱾ ᱟᱨ ᱱᱚᱜᱼᱚ ᱱᱚᱣᱟ ᱦᱚᱞ ᱨᱮ ᱪᱤᱠᱟᱹᱭᱟᱢ, ᱜᱷᱟᱹᱲᱤ ᱠᱟᱱᱟᱞᱮ, ᱵᱟᱞᱮ ᱥᱮᱴᱮᱨ ᱫᱟᱲᱮᱭᱟᱫᱟ᱾ ᱱᱚᱣᱟ ᱦᱚᱞ ᱨᱮ ᱦᱩᱭᱱᱟ ᱱᱚᱝᱠᱟ ᱯᱩᱨᱟᱹ ᱞᱟᱭᱤᱵᱷ ᱠᱚ ᱱᱚᱣᱟ ᱠᱚᱨᱮ ᱠᱚᱨᱟᱣ ᱞᱮᱫᱟ ᱠᱚ᱾ ᱛᱚ ᱱᱚᱰᱮ ᱦᱩᱭᱱᱟ, ᱟᱨ ᱢᱟᱨᱟᱝ ᱯᱮᱲᱟ ᱞᱮᱠᱟᱛᱮ ᱟᱵᱚ ᱵᱷᱟᱨᱚᱛ ᱫᱤᱥᱚᱢ ᱨᱤᱱᱤᱡ ᱡᱟᱦᱟᱸᱭ ᱫᱚ ᱫᱨᱳᱯᱚᱫᱤ ᱢᱩᱨᱢᱩ ᱥᱮᱴᱮᱨ ᱞᱮᱱᱟᱭ, ᱟᱨ ᱵᱟᱝᱞᱮ ᱥᱮᱴᱮᱨ ᱫᱟᱲᱮᱭᱟᱫᱼᱟ᱾ ᱟᱞᱚᱯᱮ ᱟᱹᱲᱤᱥᱚᱜᱼᱟ ᱛᱟᱵᱚᱱ, ᱟᱨᱦᱚᱸ ᱚᱱᱠᱟᱜᱮ ᱡᱟᱦᱟᱸ ᱦᱤᱞᱳᱜ ᱜᱮ ᱦᱟᱸᱜ ᱚᱱᱠᱟ ᱟᱨᱦᱚᱸ ᱯᱨᱳᱜᱨᱟᱢ ᱠᱚ ᱦᱩᱭᱩᱜᱼᱟ, ᱧᱮᱯᱮᱞ ᱦᱩᱭᱩᱜ ᱜᱮᱭᱟ ᱯᱟᱞᱮᱱ, ᱵᱟᱹᱧ ᱯᱷᱳᱴᱳ ᱫᱟᱲᱮᱭᱟᱫᱮᱭᱟ᱾ ᱛᱚ ᱨᱩᱣᱟᱹᱲᱟᱜ ᱠᱚᱜᱮᱞᱮ ᱯᱷᱳᱴᱳ ᱵᱟᱲᱟ ᱠᱮᱜᱼᱟ, ᱱᱚᱰᱮ ᱪᱟᱞᱟᱣ ᱠᱟᱛᱮᱫ ᱯᱷᱳᱴᱳ ᱵᱟᱲᱟ ᱧᱚᱜ ᱮᱱᱟ ᱱᱚᱜᱼᱚᱭ, ᱟᱨ ᱦᱩᱭᱱᱟ᱾ ᱛᱚ ᱱᱮ ᱤᱱᱠᱟᱹ ᱫᱷᱟᱨᱟ ᱠᱷᱟᱴᱚ ᱫᱷᱟᱨᱟ ᱵᱷᱤᱰᱤᱭᱳ ᱛᱟᱵᱚᱱ ᱯᱷᱳᱴᱳ ᱵᱟᱲᱟ ᱛᱮᱫ ᱦᱮᱡ ᱦᱩᱭ᱾